ᱠᱮᱫᱮᱭᱟ? ᱦᱳᱭ, ᱨᱟᱯ ᱠᱮᱫᱮᱭᱟᱹᱧ᱾ ᱦᱮᱸ᱾ ᱢᱟ ᱠᱚᱥᱴᱚ ᱢᱮ᱾ ᱱᱚᱣᱟ ᱦᱚᱸ ᱠᱚᱪᱲᱟ ᱦᱚᱪᱚᱭᱮᱫ ᱠᱟᱱ ᱫᱚ᱾ ᱢᱟ ᱚᱲᱟᱜ ᱥᱮᱫ ᱚᱠᱟᱢ ᱠᱷᱟᱹᱲᱤ ᱠᱟᱱᱟ? ᱦᱳᱭ, ᱚᱲᱟᱜ ᱥᱮᱫ ᱨᱮ ᱞᱟᱝ ᱜᱚᱞᱯᱚᱭᱟ᱾ ᱢᱟᱥᱮ ᱵᱟᱹᱵᱩ, ᱱᱚᱜᱼᱚᱭ ᱱᱚᱣᱟ ᱠᱷᱟᱹᱧᱪᱤ᱾ ᱚᱠᱟ ᱚᱱᱟ ᱠᱷᱟᱹᱧᱪᱤ? ᱱᱚᱣᱟᱴᱟᱜ ᱫᱚ? ᱚ, ᱚᱱᱟ ᱯᱟᱞᱦᱟ ᱫᱚ ᱱᱚᱣᱟ ᱤᱭᱟᱹ ᱨᱮ ᱦᱟᱴᱟᱜ ᱨᱮ ᱮᱢ, ᱚᱱᱟ ᱠᱷᱟᱹᱧᱪᱤ ᱨᱮᱭᱟᱜ ᱚᱱᱟ ᱛᱮᱞᱟᱝ ᱦᱟᱹᱨᱩᱵ᱾ ᱚᱠᱟ ᱨᱮᱞᱟᱝ ᱦᱟᱹᱨᱩᱵ ᱠᱟᱱᱟ? ᱢᱟᱢ ᱧᱩᱨ ᱦᱚᱪᱚᱭᱟ ᱱᱟᱦᱟᱜ ᱟᱢ ᱫᱚ᱾ ᱵᱟᱞᱟᱝ ᱚᱱᱟ ᱥᱤᱢ ᱯᱟᱱᱛᱮ ᱯᱟᱱᱛᱮ ᱛᱮ ᱞᱟᱸᱜᱟ ᱪᱟᱵᱟᱜ, ᱧᱟᱢ ᱵᱟᱢ ᱧᱟᱢ ᱠᱚᱣᱟ᱾ ᱚᱲᱟᱜ ᱥᱮᱫ ᱠᱚ ᱪᱟᱞᱟᱣ ᱮᱱᱟ᱾ ᱱᱩᱠᱩ ᱚᱲᱟᱜ ᱛᱮᱫᱚᱧ ᱪᱟᱞᱟᱣ ᱞᱮᱱ ᱜᱮ᱾ ᱮ ᱵᱩᱰᱷᱤ, ᱢᱮᱱᱟᱜ ᱯᱮᱭᱟ ᱪᱮ ᱵᱟᱝᱟ? ᱚᱠᱟᱭᱮᱱᱟ ᱠᱚ ᱱᱩᱠᱩ ᱫᱚ? ᱥᱤᱢ ᱢᱟ ᱥᱮ ᱚᱲᱟᱜ ᱥᱮᱫ ᱨᱮᱜᱮ ᱢᱮᱱᱟᱭᱟ ᱪᱮ? ᱮ ᱵᱩᱰᱷᱤ, ᱚᱠᱟᱭᱮᱱᱟᱢ? ᱚᱠᱟᱭᱮᱱᱟ ᱠᱚ? ᱥᱤᱢ ᱢᱟ ᱠᱷᱟᱹᱞᱤ ᱟᱬᱜᱟᱛ ᱠᱷᱚᱱ ᱠᱚ ᱦᱤᱡᱩᱜᱼᱟ, ᱠᱷᱟᱹᱞᱤ ᱦᱚᱨᱚᱵᱚᱨᱚᱜᱼᱟ ᱠᱚ ᱡᱚᱢ ᱞᱟᱹᱜᱤᱫ᱾ ᱠᱷᱟᱹᱞᱤ ᱟᱯᱱᱟᱨ ᱠᱚ ᱧᱮᱞ ᱟᱠᱟᱫ ᱢᱮᱠᱷᱟᱱ ᱫᱟᱹᱲ ᱟᱹᱪᱩᱨᱚᱜᱼᱟ ᱠᱚ᱾ ᱛᱤᱱᱟᱹᱜ ᱮᱢ ᱫᱟᱲᱮᱭᱟᱠᱚᱣᱟ? ᱠᱷᱟᱹᱞᱤ ᱦᱟᱹᱱᱤ ᱱᱟᱹᱭ ᱨᱮ ᱥᱤᱢ ᱠᱚ ᱦᱤᱡᱩᱜᱼᱟ᱾ ᱩᱱᱤ ᱢᱟ ᱟᱞᱮᱭᱤᱡ ᱥᱤᱢ ᱢᱟ ᱵᱟᱝ ᱠᱟᱱᱟᱭ, ᱚᱠᱚᱭᱤᱡ ᱥᱤᱢ ᱠᱟᱱᱟᱭ? ᱠᱷᱟᱹᱞᱤ ᱥᱚᱱᱟ, ᱱᱩᱜᱼᱩ ᱟᱞᱮᱭᱤᱡ ᱥᱤᱢ ᱫᱚ ᱵᱟᱝ ᱠᱟᱱᱟ, ᱦᱮᱸ? ᱪᱟᱞᱟᱜ ᱢᱮ ᱫᱩ ᱦᱟᱱᱛᱮ᱾ ᱠᱷᱟᱹᱞᱤ ᱢᱟ ᱱᱟᱥᱮ ᱦᱚᱸ ᱵᱟᱭ ᱟᱸᱡᱚᱢᱟ᱾ ᱮᱴᱟᱜ ᱥᱤᱢ ᱠᱷᱟᱹᱞᱤ ᱮᱢ ᱛᱮᱜᱮᱢ ᱴᱷᱤᱠ ᱪᱟᱵᱟᱜᱼᱟ᱾ ᱟᱨᱦᱚᱸ ᱱᱩᱜᱼᱩᱭ ᱦᱮᱡ ᱮᱱ ᱜᱮ᱾ ᱦᱟᱯᱮ ᱛᱮᱦᱮᱧ ᱫᱚᱞᱟᱝ ᱥᱟᱵ ᱢᱮᱭᱟ ᱥᱤᱢ᱾ ᱟᱹᱰᱤ ᱪᱮ᱾ ᱮ ᱵᱟᱹᱵᱩ, ᱦᱳᱭ? ᱫᱮᱞᱟ ᱥᱮ ᱦᱮᱡ ᱞᱮᱱ᱾ ᱪᱮᱫ ᱠᱟᱛᱷᱟ? ᱞᱟᱹᱭ ᱢᱮᱥᱮ᱾ ᱦᱤᱡᱩᱜ ᱢᱮ᱾ ᱮ ᱵᱟᱹᱵᱩ, ᱱᱩᱜᱼᱩ ᱥᱤᱢ ᱞᱟᱝ ᱥᱟᱵᱮᱭᱟ᱾ ᱚᱠᱚᱭᱴᱟᱜ, ᱩᱱᱤ ᱯᱩᱸᱰ? ᱦᱳᱭ, ᱯᱩᱸᱰ᱾ ᱟᱪᱪᱷᱟ, ᱚᱱᱟ ᱠᱟᱛᱷᱟ᱾ ᱡᱚᱢᱮᱭᱟᱞᱟᱝ ᱟᱨ ᱞᱟᱝ ᱛᱷᱤᱨ᱾ ᱦᱳᱭ᱾ ᱱᱟᱛᱮ ᱦᱤᱡᱩᱜ ᱢᱮᱥᱮ, ᱱᱟᱛᱮ ᱚᱰᱚᱠᱚᱜ ᱢᱮ᱾ ᱱᱟᱛᱮ ᱦᱤᱡᱩᱜ ᱢᱮᱥᱮ᱾ ᱪᱚᱞᱚ᱾ ᱦᱟᱱᱛᱮ ᱟᱞᱚᱢ ᱩᱰᱟᱹᱜᱼᱟ᱾ ᱟᱢᱟᱜ ᱞᱟᱝᱴᱟᱭ ᱢᱮᱭᱟ, ᱪᱮᱫ ᱞᱮᱠᱟᱢ ᱵᱩᱡᱷᱟᱹᱣᱮᱫᱼᱟ? ᱵᱚᱞ ᱮᱱᱮᱡ ᱠᱚᱲᱟ ᱠᱟᱹᱱᱟᱹᱧ᱾ ᱱᱚᱜᱼᱚᱭ ᱦᱟᱱᱛᱮ ᱪᱟᱞᱟᱜ ᱠᱟᱱᱟ᱾ ᱵᱟᱹᱱᱩᱜ ᱩᱛᱟᱹᱨ᱾ ᱚᱲᱟᱜ ᱥᱮᱫ ᱞᱟ ᱞᱟᱜᱟ ᱠᱷᱟᱹᱲᱤᱭᱟ ᱵᱟᱠᱷᱟᱱ ᱥᱮ᱾ ᱦᱳᱭ᱾ ᱚᱱᱮ ᱚᱱᱠᱟ ᱫᱟᱹᱲᱮᱫ ᱫᱚᱭ ᱱᱩᱭ ᱢᱟ᱾ ᱢᱟᱥᱮ ᱧᱮᱞᱮ ᱢᱮ᱾ ᱚᱱᱛᱮ, ᱚᱱᱛᱮ ᱚᱲᱟᱜ ᱥᱮᱫ ᱞᱟᱝ ᱤᱫᱤᱭᱮᱭᱟ᱾ ᱦᱮᱸ᱾ ᱢᱟ, ᱰᱟᱭᱤᱵ ᱢᱮᱭᱟ ᱞᱟᱝ, ᱪᱮᱫ ᱞᱮᱠᱟᱢ ᱵᱩᱡᱷᱟᱹᱣᱮᱫᱼᱟ? ᱵᱚᱞ ᱮᱱᱮᱡ ᱠᱚᱲᱟ ᱠᱟᱹᱱᱟᱹᱧ᱾ ᱢᱟ᱾ ᱢᱟ, ᱢᱟ᱾ ᱦᱟᱸᱰᱮᱢ ᱯᱟᱨᱚᱢ ᱦᱚᱪᱚᱭᱮ ᱠᱟᱱ ᱫᱚ᱾ ᱮᱴᱟᱜ ᱫᱚ ᱵᱟᱭ ᱜᱟᱱᱚᱜᱼᱟ᱾ ᱡᱟᱦᱟᱸ ᱛᱤᱱᱟᱹᱜ ᱮ ᱨᱮᱦᱚᱸ᱾ ᱵᱟᱹᱵᱩ, ᱢᱟ ᱤᱧ ᱫᱟᱹᱲ ᱦᱚᱪᱚ ᱠᱮᱫᱮ ᱫᱚ᱾ ᱩᱱᱟᱹᱜ ᱢᱩᱥᱠᱤᱞ ᱛᱮᱢ ᱦᱚᱦᱚ ᱞᱤᱫᱤᱧᱟ᱾ ᱢᱟ, ᱟᱨ ᱪᱤᱠᱟ ᱞᱟᱝ ᱥᱟᱵᱮᱭᱟ ᱛᱚᱵᱮ? ᱟᱪᱪᱷᱟ, ᱫᱚᱦᱲᱟ ᱦᱮᱡ ᱞᱮᱱ ᱜᱮ, ᱫᱚᱦᱲᱟ ᱞᱟᱝ ᱥᱟᱵᱮᱭᱟ᱾ ᱥᱟᱵᱮᱭᱟᱞᱟᱝ? ᱦᱳᱭ, ᱫᱚᱦᱲᱟ ᱦᱤᱡᱩᱜ ᱢᱟ, ᱥᱟᱵᱮᱭᱟᱞᱟᱝ᱾ ᱦᱳᱭ ᱛᱚᱵᱮ᱾ ᱢᱟ ᱵᱟᱹᱵᱩ, ᱢᱟ, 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 ᱚᱱᱛᱮ ᱥᱟᱵ, ᱢᱟ, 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 ᱥᱟᱵ᱾ ᱥᱟᱵ ᱠᱮᱫᱮᱭᱟ? ᱦᱳᱭ, ᱥᱟᱵ ᱠᱮᱫᱮᱭᱟᱹᱧ᱾ ᱦᱮᱸ᱾ ᱢᱟ, ᱵᱮᱥᱛᱮ ᱥᱟᱵᱮ ᱢᱮ᱾ ᱱᱚᱣᱟ ᱦᱚᱸ ᱠᱚᱪᱲᱟ ᱦᱚᱪᱚᱭᱮ ᱠᱟᱱ ᱫᱚ᱾ ᱛᱷᱤᱨᱚᱜ ᱢᱮ᱾ ᱢᱟ, ᱚᱲᱟᱜ ᱥᱮᱫ ᱚᱠᱟᱢ ᱠᱷᱟᱹᱲᱤ ᱠᱟᱱᱟ? ᱦᱳᱭ, ᱚᱲᱟᱜ ᱥᱮᱫ ᱜᱮᱞᱟᱝ ᱩᱠᱩ ᱠᱟᱭᱟ᱾ ᱢᱟᱥᱮ ᱵᱟᱹᱵᱩ, ᱱᱚᱜᱼᱚ ᱱᱚᱰᱮ ᱠᱷᱟᱹᱧᱪᱤ, ᱠᱷᱟᱹᱧᱪᱤ᱾ ᱚᱠᱟ ᱚᱱᱟ, ᱠᱷᱟᱹᱧᱪᱤ᱾ ᱚᱱᱟ ᱠᱷᱟᱹᱧᱪᱤ? ᱦᱳᱭ, ᱱᱚᱣᱟ ᱛᱮᱞᱟᱝ ᱦᱟᱹᱨᱩᱵ ᱠᱟᱭᱟ᱾ ᱚᱱᱟ ᱦᱟᱴᱟᱜ ᱫᱚ? ᱚ, ᱚᱱᱟ ᱯᱟᱞᱦᱟ ᱫᱚ ᱱᱚᱣᱟ ᱤᱭᱟᱹ ᱨᱮ ᱦᱟᱴᱟᱜ ᱨᱮ, ᱚᱱᱟ ᱠᱷᱟᱹᱧᱪᱤ ᱨᱮᱭᱟᱜ ᱯᱟᱞᱦᱟ᱾ ᱚᱱᱟ ᱛᱮᱞᱟᱝ ᱦᱟᱹᱨᱩᱵ ᱠᱟᱭᱟ᱾ ᱚᱠᱟ ᱨᱮᱞᱟᱝ ᱦᱟᱹᱨᱩᱵ ᱠᱟᱭᱟ? ᱢᱟ, ᱧᱩᱨ ᱦᱚᱪᱚᱭᱟ ᱱᱟᱦᱟᱜ ᱟᱢ ᱫᱚ᱾ ᱵᱟᱞᱟᱝ ᱤᱫᱤᱭᱟ᱾ ᱦᱮᱸ ᱪᱮ, ᱱᱚᱰᱮ ᱫᱚ ᱵᱟᱞᱟᱝ ᱩᱠᱩᱭᱟ, ᱦᱟᱱᱟ ᱛᱮᱞᱟᱝ ᱤᱫᱤᱭᱟ᱾ ᱦᱟᱸᱰᱮ? ᱦᱳᱭ, ᱦᱳᱭ, ᱥᱟᱹᱨᱤ᱾ ᱥᱟᱵ ᱠᱮᱫᱟ? ᱠᱟᱱᱟᱰᱟ ᱥᱮ ᱚᱠᱟᱨᱮ? ᱦᱳᱭ, ᱚᱱᱛᱮ ᱨᱮ᱾ ᱦᱮᱸ? ᱦᱳᱭ, ᱚᱱᱛᱮ ᱨᱮᱜᱮ ᱞᱟᱝ ᱩᱠᱩ ᱠᱚᱣᱟ᱾ ᱱᱚᱛᱮ ᱨᱮ? ᱚᱠᱟ ᱥᱮᱫ ᱨᱮ? ᱞᱟᱹᱭ ᱢᱮ᱾ ᱱᱚᱜᱼᱚ ᱱᱚᱛᱮ, ᱱᱚᱛᱮ᱾ ᱟᱨ ᱪᱮᱫ ᱛᱮᱞᱟᱝ ᱤᱭᱟᱹ ᱠᱟᱭᱟ? ᱦᱟᱯᱮ, ᱟᱹᱜᱩᱭ, ᱟᱹᱜᱩᱭ᱾ ᱞᱚᱜᱚᱱ ᱟᱹᱜᱩᱭ ᱢᱮ᱾ ᱦᱟᱯᱮᱧ ᱤᱫᱤᱭᱮᱭᱟ᱾ ᱱᱩᱭ ᱦᱚᱸ ᱵᱟᱭ ᱜᱟᱱ ᱫᱟᱲᱮᱭᱟᱜ ᱠᱟᱱᱟ ᱪᱮᱫ? ᱮ ᱵᱩᱰᱷᱤ᱾ ᱪᱮᱫ ᱵᱚ? ᱜᱚᱴᱟᱧ ᱯᱟᱱᱛᱮ ᱵᱟᱲᱟ ᱠᱮᱫᱟ, ᱵᱟᱹᱧ ᱧᱟᱢ ᱞᱮᱫᱟ, ᱯᱟᱥᱮᱫ ᱟᱯᱮ ᱚᱲᱟᱜ ᱨᱮᱜᱮ ᱵᱚᱞᱚ ᱟᱠᱟᱱᱟᱭ᱾ ᱵᱟᱝ ᱭᱟ ᱵᱟᱹᱵᱩ, ᱵᱟᱭ ᱦᱮᱡ ᱟᱠᱟᱱᱟ ᱱᱚᱛᱮ ᱫᱚ᱾ ᱚᱱᱟᱜᱮ, ᱮᱱᱟᱝ ᱵᱟᱭ ᱦᱮᱡ ᱟᱠᱟᱱᱟ᱾ ᱵᱟᱡᱮ? ᱵᱟᱹᱧ ᱮᱲᱮᱭᱮᱫ ᱢᱮ, ᱵᱟᱭ ᱦᱮᱡ ᱟᱠᱟᱱᱟ᱾ ᱚᱠᱟ ᱥᱮᱫ ᱛᱟᱯᱮ ᱪᱟᱞᱟᱣ ᱟᱠᱟᱱᱟᱭ, ᱚᱠᱚᱭ ᱚᱲᱟᱜ ᱥᱮᱫ? ᱚᱱᱟ ᱜᱮᱛᱚ᱾ ᱫᱮᱥᱮ ᱚᱲᱟᱜ ᱧᱮᱞ ᱵᱤᱰᱟᱹᱣᱮᱭᱟ᱾ ᱵᱟᱹᱱᱩᱜ ᱮᱭᱟ ᱵᱟᱹᱵᱩ᱾ ᱦᱮᱸ? ᱵᱟᱹᱱᱩᱜ ᱠᱚᱣᱟ ᱥᱤᱢ ᱠᱚ᱾ ᱵᱟᱝ, ᱟᱫᱚᱧ ᱵᱚᱞᱚ ᱞᱮᱱᱟ᱾ ᱵᱟᱝ ᱜᱮ, ᱵᱟᱹᱱᱩᱜ ᱠᱚᱣᱟ, ᱵᱟᱹᱱᱩᱜ ᱠᱚᱣᱟ᱾ ᱡᱟᱸᱜᱟ ᱦᱚᱸ ᱵᱟᱢ ᱟᱹᱨᱩᱵ ᱟᱠᱟᱱᱟ᱾ ᱟᱫᱚ ᱵᱤᱱ ᱟᱹᱨᱩᱵ ᱫᱚ ᱵᱟᱭ ᱜᱟᱱᱚᱜᱼᱟ? ᱵᱟᱝ ᱜᱮ, ᱵᱟᱝ ᱜᱮ, ᱵᱟᱞᱮ ᱵᱚᱞᱚ ᱦᱚᱪᱚᱣᱟᱜᱼᱟ᱾ ᱦᱟᱯᱮ, ᱟᱹᱨᱩᱵ ᱞᱮᱱ ᱜᱮ᱾ ᱟᱹᱨᱩᱵ ᱠᱟᱛᱮ ᱨᱮᱦᱚᱸ ᱵᱚᱞᱚ ᱦᱩᱭᱩᱜ ᱜᱮᱭᱟ, ᱧᱮᱞ ᱵᱤᱰᱟᱹᱣ ᱦᱩᱭᱩᱜᱼᱟ᱾ ᱩᱱᱤ ᱫᱷᱟᱨᱟ ᱜᱮ ᱩᱱᱤ ᱵᱩᱰᱷᱤ ᱥᱟᱞᱟᱜ ᱡᱚᱢ ᱮᱢᱟᱱ ᱠᱚ, ᱚᱱᱟ ᱴᱷᱤᱠᱟᱹᱱ ᱵᱟᱝ᱾ ᱚᱱᱟ ᱱᱚᱛᱮ ᱨᱮᱜᱮ ᱧᱮᱞ ᱟᱠᱟᱫᱮᱭᱟ, ᱟᱨ ᱵᱟᱝ ᱜᱮ ᱢᱮᱱᱮᱫᱼᱟ, ᱦᱮᱸ ᱥᱮ? ᱦᱟᱯᱮ ᱥᱮ, ᱧᱮᱞ ᱞᱮᱜᱤᱧ᱾ ᱵᱟᱹᱱᱩᱜ ᱮᱭᱟ, ᱮ ᱵᱟᱹᱵᱩ, ᱵᱟᱹᱱᱩᱜ ᱮᱭᱟ᱾ ᱵᱟᱹᱱᱩᱜ ᱠᱚᱣᱟ, ᱥᱤᱢ ᱜᱮ ᱵᱟᱹᱱᱩᱜ ᱠᱚᱣᱟ᱾ ᱢᱟᱥᱮ ᱵᱟᱹᱛᱤ ᱢᱮ᱾ ᱢᱟ ᱵᱟᱠᱷᱟᱡ ᱧᱮᱞ ᱠᱚᱢ, ᱢᱟ᱾ ᱵᱟᱹᱱᱩᱜ ᱠᱚᱣᱟ ᱵᱟᱹᱵᱩ, ᱵᱟᱹᱱᱩᱜ ᱠᱚᱣᱟ᱾ ᱩᱠᱩᱨ ᱠᱚ? ᱤᱱᱟᱹᱜ ᱜᱮᱭᱟ ᱛᱟᱯᱮ ᱥᱤᱢ ᱫᱚ? ᱦᱳᱭ᱾ ᱤᱱᱟᱹᱜ ᱜᱮᱭᱟ ᱠᱚ, ᱱᱩᱠᱩ ᱠᱚ᱾ ᱟᱞᱮ ᱨᱮᱱ ᱠᱟᱱᱟ ᱠᱚ ᱱᱩᱠᱩ ᱠᱚᱫᱚ, ᱟᱞᱮ ᱨᱮᱱ ᱜᱮ᱾ ᱱᱩᱠᱩ ᱫᱚ? ᱟᱞᱮ ᱨᱮᱱ ᱜᱮ᱾ ᱱᱚᱛᱮ ᱦᱚᱸ ᱵᱟᱹᱱᱩᱜ ᱮᱭᱟ? ᱵᱟᱹᱱᱩᱜ ᱮᱭᱟ᱾ ᱱᱚᱣᱟ ᱫᱚ ᱪᱮᱫ ᱯᱮ ᱟᱹᱨᱩᱵ ᱟᱠᱟᱜᱼᱟ? ᱮ ᱵᱟᱹᱵᱩ, ᱚᱱᱟ ᱫᱚ ᱚᱵᱚᱨ ᱮᱸᱜᱟ ᱠᱟᱱᱟᱭ ᱛᱟᱞᱮ᱾ ᱢᱟᱥᱮ ᱚᱪᱚᱜ ᱢᱮᱥᱮ᱾ ᱵᱟᱝ ᱜᱮ, ᱟᱞᱮᱭᱤᱡ ᱠᱟᱱᱟᱭ ᱩᱱᱤ ᱫᱚ᱾ ᱵᱮᱥᱤᱧ ᱧᱮᱞᱮᱭᱟ᱾ ᱵᱟᱝ ᱜᱮ ᱵᱟᱹᱵᱩ, ᱟᱞᱚᱢ ᱚᱪᱚᱜ ᱮᱭᱟ, ᱟᱞᱚᱢ ᱚᱪᱚᱜ ᱮᱭᱟ᱾ ᱦᱮᱸ? ᱟᱞᱮᱭᱤᱡ ᱠᱟᱱᱟᱭ, ᱟᱞᱮᱭᱤᱡ ᱠᱟᱱᱟᱭ᱾ ᱟᱯᱮ ᱠᱚᱨᱮᱱ ᱫᱚ ᱵᱟᱠᱚ ᱦᱤᱡᱩᱜᱼᱟ ᱱᱚᱰᱮ ᱫᱚ᱾ ᱧᱮᱞᱮᱭᱟ᱾ ᱵᱟᱝ ᱜᱮ, ᱵᱟᱹᱪᱩᱜ ᱮᱭᱟ ᱟᱯᱮᱭᱤᱡ ᱠᱚᱫᱚ᱾ ᱧᱮᱞ ᱦᱚᱪᱚᱣᱟᱹᱧ ᱢᱮ, ᱧᱮᱞ᱾ ᱵᱟᱹᱪᱩᱜ ᱮᱭᱟ ᱢᱮᱛᱟᱢ ᱠᱟᱱᱟ᱾ ᱱᱩᱭ ᱫᱚ ᱪᱤᱞᱤ ᱠᱟᱱᱟᱭ? ᱢᱟᱲᱟᱝ ᱫᱚ ᱢᱮᱱᱟ ᱵᱟᱹᱱᱩᱜ ᱮᱭᱟ, ᱵᱟᱹᱱᱩᱜ ᱮᱭᱟ᱾ ᱜᱚᱴᱟ ᱯᱟᱱᱛᱮ ᱵᱟᱜᱟᱜ ᱠᱟᱱᱟ, ᱩᱱᱟᱹᱜ ᱢᱟᱨᱟᱝ ᱥᱟᱹᱲᱤ ᱠᱟᱞᱚᱴ ᱡᱚᱢ ᱥᱟᱱᱟ ᱞᱮᱫ ᱢᱮᱭᱟ᱾ ᱦᱮᱸ? ᱟᱯᱮᱭᱤᱡ ᱫᱚ, ᱟᱯᱮᱭᱤᱡ ᱠᱟᱱ᱾ ᱧᱮᱞᱮ ᱢᱮ, ᱟᱯᱮᱭᱤᱡ ᱠᱟᱱᱟ, ᱢᱟᱥᱮ ᱱᱚᱝᱠᱟᱱ ᱠᱚ ᱛᱟᱯᱮ ᱢᱮᱱᱟᱜ ᱠᱚᱣᱟ? ᱟᱹᱞᱤᱧ ᱦᱚᱸ ᱱᱚᱝᱠᱟᱱᱤᱡ ᱜᱮ ᱢᱮᱱᱟᱭ ᱜᱮᱭᱟ᱾ ᱰᱟᱹᱝᱨᱤ ᱵᱩᱰᱷᱤ, ᱤᱧ ᱫᱩᱧ ᱢᱮᱱᱟ ᱯᱟᱞᱮ ᱫᱤᱱ ᱜᱮ ᱨᱩᱸᱰᱟᱹ ᱟᱹᱛᱠᱤᱨᱮᱫ ᱠᱚᱣᱟ, ᱨᱩᱸᱰᱟᱹ ᱟᱹᱛᱠᱤᱨᱮᱫ ᱠᱚᱣᱟ᱾ ᱟᱨ ᱱᱚᱜᱼᱚ ᱱᱚᱝᱠᱟ ᱛᱤᱥ ᱠᱷᱚᱱᱮᱢ ᱯᱟᱹᱨᱠᱟᱹᱣ ᱠᱟᱱᱟ ᱱᱚᱝᱠᱟ ᱫᱚ? ᱤᱧ ᱫᱚ ᱵᱟᱹᱧ ᱤᱭᱟᱹ ᱟᱠᱟᱫᱮ, ᱦᱟᱹᱱᱤ ᱵᱟᱹᱵᱩ ᱜᱮ᱾ ᱵᱟᱹᱵᱩ ᱜᱮ, ᱵᱟᱹᱵᱩ ᱜᱮ᱾ ᱤᱧ ᱫᱚ ᱵᱟᱝᱟ᱾ ᱮᱱᱟᱝ ᱵᱮᱥ ᱵᱮᱥ ᱛᱤᱧ ᱢᱮᱛᱟᱢ ᱠᱟᱱᱟ ᱢᱮᱱᱟᱭᱟ ᱥᱮ ᱵᱟᱝᱟ, ᱚᱱᱟ ᱪᱤᱠᱟᱹ ᱫᱤᱱ ᱜᱮᱠᱚ ᱟᱫᱚᱜ ᱠᱟᱱ ᱛᱟᱞᱮᱭᱟ ᱥᱤᱢ᱾ ᱦᱮᱸ? ᱤᱧ ᱫᱚ ᱵᱟᱝᱟ᱾ ᱚᱠᱚᱭ ᱛᱚᱵᱮ? ᱩᱱᱤ ᱵᱟᱹᱵᱩ ᱜᱮ ᱢᱮᱥᱟ᱾ ᱵᱟᱹᱵᱩ ᱜᱮ, ᱵᱟᱹᱵᱩ ᱜᱮ᱾ ᱵᱷᱟᱜᱮᱧ ᱵᱚᱞᱚᱭᱮᱱᱟ ᱢᱮᱱᱛᱮ ᱚᱲᱟᱜ, ᱟᱨ ᱵᱟᱠᱷᱟᱱ ᱱᱩᱭ ᱵᱩᱲᱦᱤ ᱥᱟᱨᱡᱚᱢ ᱠᱮᱭᱟ ᱦᱩᱱᱟᱹᱝ᱾ ᱚᱱᱟ ᱵᱮᱥ ᱵᱮᱥ ᱛᱤᱧ ᱢᱮᱛᱟᱭ ᱠᱟᱱᱟ, ᱢᱮᱱᱟᱜ ᱠᱚᱣᱟ ᱪᱮ ᱵᱟᱝᱟ, ᱵᱚᱞᱚᱭᱮᱱᱟᱹᱧ ᱢᱮᱱᱛᱮ᱾ ᱱᱩᱭ ᱜᱮ ᱨᱩᱸᱰᱟᱹᱜ ᱠᱟᱱᱟᱭ᱾ ᱪᱤᱠᱟᱹᱭ ᱛᱷᱤᱨ ᱠᱮᱫ? ᱫᱩ ᱪᱚ, ᱟᱢ ᱜᱮ ᱚᱠᱟ ᱞᱮᱠᱟᱢ ᱤᱭᱟᱹ ᱞᱮᱫᱮ? ᱵᱟᱝᱟ, ᱤᱧ ᱫᱩᱧ ᱢᱮᱱᱮᱫᱼᱟ, ᱛᱮᱞᱟᱝ ᱩᱠᱩ ᱠᱟᱭᱟ᱾ ᱱᱩᱭ ᱪᱤᱠᱟᱹᱭ? ᱦᱳᱭ ᱛᱚ, ᱱᱚᱰᱮ ᱜᱮᱞᱟᱝ ᱦᱟᱹᱨᱩᱵ ᱟᱠᱟᱫ ᱛᱮ᱾ ᱦᱮᱸ? ᱱᱚᱰᱮ ᱜᱮᱞᱟᱝ ᱦᱟᱹᱨᱩᱵ ᱟᱠᱟᱫ ᱛᱮ, ᱚᱠᱟ ᱠᱷᱚᱭᱟᱜ ᱮ ᱛᱷᱤᱛ ᱠᱮᱜᱼᱟ? ᱚᱱᱟ ᱜᱮᱛᱚ᱾ ᱟᱪᱪᱷᱟ, ᱱᱤᱭᱟᱹ ᱫᱷᱟᱣ ᱜᱮᱥᱮ ᱞᱟᱝ ᱯᱩᱪᱩᱡ ᱟᱠᱟᱫ ᱫᱮᱭᱟ᱾ ᱟᱨ ᱢᱤᱫ ᱫᱷᱟᱣ ᱦᱤᱡᱩᱜ ᱟᱭ ᱥᱮ? ᱟᱨ ᱢᱤᱫ ᱫᱷᱟᱣ ᱦᱤᱡᱩᱜ ᱠᱷᱟᱱ ᱫᱚᱞᱟᱝ ᱡᱚᱢ ᱩᱛᱟᱹᱨᱮᱭᱟ᱾ ᱡᱚᱢ ᱩᱛᱟᱹᱨᱮᱜᱮᱭᱟ᱾ ᱟᱨ ᱢᱤᱫ ᱫᱷᱟᱣ ᱦᱤᱡᱩᱜ ᱠᱷᱟᱱ ᱫᱚᱞᱟᱝ ᱡᱚᱢ ᱩᱛᱟᱹᱨᱮᱭᱟ᱾ ᱟᱹᱰᱤ ᱜᱮ ᱤᱫᱤ ᱫᱟᱲᱮᱭᱟᱠᱚ ᱠᱟᱱᱟ᱾ ᱫᱤᱱ ᱜᱮ ᱟᱯᱱᱟᱨ ᱚᱲᱟᱜ ᱠᱚ ᱦᱤᱡᱩᱜᱼᱟ᱾ ᱫᱤᱱ ᱜᱮ ᱪᱟᱞᱟᱜ ᱫᱤᱱ ᱜᱮ ᱟᱯᱱᱟᱨ ᱚᱲᱟᱜ ᱠᱚ ᱦᱤᱡᱩᱜᱼᱟ ᱥᱮ? ᱟᱨ ᱢᱤᱫ ᱫᱷᱟᱣ ᱠᱚ ᱦᱤᱡᱩᱜ ᱢᱟ᱾ ᱦᱤᱡᱩᱜ ᱢᱟᱠᱚ᱾ ᱡᱚᱢ ᱩᱛᱟᱹᱨ ᱩᱛᱟᱹᱨ᱾ ᱡᱚᱢ ᱩᱛᱟᱹᱨ ᱛᱚᱵᱮ ᱮᱱᱟᱝ ᱱᱩᱭ ᱫᱚ ᱜᱮᱭᱟᱱᱚᱜᱼᱟ᱾ ᱠᱷᱟᱹᱲ ᱦᱚᱸ ᱵᱟᱠᱚ ᱠᱷᱟᱹᱲ ᱠᱚᱣᱟ ᱫᱤᱱ ᱜᱮ᱾ ᱟᱯᱱᱟᱨᱟᱜ ᱵᱚᱨᱟ ᱠᱚᱠᱚ ᱚᱲᱮᱡ ᱪᱟᱵᱟ ᱠᱮᱜᱼᱟ᱾ ᱫᱤᱱ ᱜᱮ ᱱᱚᱰᱮ ᱜᱮᱠᱚ ᱦᱤᱡᱩᱜᱼᱟ, ᱫᱤᱱ ᱜᱮ ᱦᱳᱭ ᱛᱚ, ᱚᱱᱟᱜᱮ ᱤᱧ ᱦᱚᱸ ᱛᱚ ᱫᱤᱱᱮᱢ ᱢᱤᱛᱟᱹᱧ ᱠᱟᱱ ᱜᱮᱭᱟ, ᱢᱮᱱᱢᱟ ᱩᱱᱠᱩ ᱨᱮᱱ ᱥᱤᱢ ᱠᱚ ᱦᱤᱡᱩᱜ ᱠᱟᱱᱟ, ᱫᱤᱱ ᱠᱚ ᱦᱩᱲᱩ ᱵᱚᱨᱟ ᱠᱚ ᱚᱲᱮᱡᱮᱜᱼᱟ᱾ ᱩᱱᱟᱹᱜ ᱰᱷᱮᱨ ᱦᱩᱲᱩ ᱠᱚᱠᱚ ᱡᱚᱢ ᱥᱟᱭ ᱠᱮᱫ ᱫᱚ, ᱚᱱᱟ ᱫᱚᱭ ᱦᱟᱞᱟᱭᱮᱜᱼᱟ? ᱚᱱᱟ ᱫᱚ ᱵᱟᱭ ᱦᱟᱞᱟᱭᱮᱫ ᱫᱚ ᱚᱱᱟ ᱢᱟ᱾ ᱟᱨ ᱱᱤᱛᱚᱜ ᱠᱷᱟᱱ ᱫᱚ ᱦᱟᱱᱮᱢ ᱥᱟᱵ ᱠᱟᱛᱮᱢ ᱤᱫᱤ ᱠᱮᱫᱮᱭᱟ᱾ ᱥᱟᱵ ᱠᱟᱛᱮ ᱤᱫᱤ ᱠᱮᱫᱮᱭᱟ᱾ ᱦᱮᱸ? ᱚᱱᱟᱢ ᱨᱟᱹᱜᱤᱜᱼᱟ ᱥᱮ ᱵᱟᱝᱟ? ᱨᱟᱹᱜᱤᱜ ᱵᱟᱠᱷᱟᱱ᱾ ᱱᱚᱝᱠᱟ ᱫᱚ ᱵᱟᱭ ᱵᱮᱥᱟ᱾ ᱵᱟᱭ ᱵᱮᱥᱟ ᱥᱮ? ᱫᱤᱱᱮᱢ ᱟᱲᱟᱜ ᱜᱤᱰᱤ ᱠᱟᱠᱚ ᱠᱟᱱᱟ, ᱵᱟᱝ ᱟᱲᱟᱜ ᱜᱤᱰᱤ ᱠᱟᱠᱚ ᱠᱟᱱ ᱫᱚ᱾ ᱦᱮᱸ? ᱚᱱᱟ ᱵᱟᱭ ᱴᱷᱤᱠᱟᱹᱭᱮᱜᱼᱟ᱾ ᱦᱚᱸ ᱵᱷᱟᱹᱭ, ᱤᱧ ᱥᱤᱢ ᱵᱷᱟᱹᱭ ᱤᱭᱟᱹ ᱠᱟᱭᱟ᱾ ᱟᱠᱚᱴ ᱠᱟᱭᱟ᱾ ᱟᱠᱚᱴ ᱠᱟᱹᱭᱟᱹᱧ᱾ ᱵᱟᱝᱟ, ᱫᱤᱱ ᱜᱮ ᱱᱚᱰᱮ ᱜᱮᱠᱚ ᱦᱤᱡᱩᱜᱼᱟ, ᱫᱤᱱ ᱜᱮᱠᱚ ᱫᱤᱱ ᱜᱮ ᱱᱚᱰᱮ ᱵᱟᱢ ᱡᱚᱢᱮᱭᱟ ᱩᱱᱤ ᱫᱚ? ᱵᱷᱚᱨᱟ ᱵᱷᱚᱨᱟ ᱦᱩᱲᱩ ᱠᱚ ᱡᱚᱢ ᱪᱟᱵᱟ ᱠᱮᱫᱟ᱾ ᱱᱤᱛᱚᱜ ᱢᱟ ᱟᱨ ᱱᱤᱛᱚᱜ ᱫᱚ ᱠᱷᱟᱹᱞᱤ ᱥᱟᱵ ᱠᱮᱫᱮᱭᱟᱢ, ᱤᱫᱤ ᱠᱮᱫᱮᱭᱟ᱾ ᱟᱪᱪᱷᱟ, ᱴᱷᱤᱠ ᱜᱮᱭᱟ, ᱦᱮᱸ ᱥᱮ᱾ ᱟᱨ ᱢᱤᱫ ᱫᱤᱱ ᱦᱟᱸᱜ ᱦᱤᱡᱩᱜ᱾ ᱦᱚᱦᱚ ᱟᱹᱢᱟᱹᱧ ᱦᱟᱸᱜ ᱦᱟᱯᱳᱭ ᱫᱷᱟᱨᱟ, ᱦᱳᱭ ᱥᱮ᱾ ᱟᱪᱪᱷᱟ, ᱦᱤᱡᱩᱜᱼᱟ ᱱᱟᱦᱟᱜ ᱩᱱ ᱡᱚᱦᱚᱜ᱾ ᱦᱳᱭ, ᱟᱨ ᱦᱤᱡᱩᱜ᱾ ᱡᱚᱢ ᱩᱛᱟᱹᱨᱮᱭᱟᱞᱟᱝ, ᱜᱚᱡ ᱩᱛᱟᱹᱨᱮᱭᱟ᱾ ᱡᱚᱢ ᱩᱛᱟᱹᱨ ᱩᱱ ᱡᱚᱦᱚᱜ ᱫᱚ᱾